ᱦᱳᱭ᱾ Hello, hello, check. Very exciting match today. So, women exhibition match, the Rising Star versus the Rock Star Women's. So, hello, check, hello. Will fight. Hi guys, welcome back to the channel LS Hirla Vlog. Once again, this afternoon I would like to welcome you all the viewers. ᱛᱚ ᱜᱟᱛᱮ ᱠᱚ, ᱱᱤᱭᱟᱹ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱡᱚᱦᱟᱨ᱾ ᱟᱥᱚᱜ ᱠᱟᱹᱱᱟᱹᱧ ᱥᱮ ᱱᱟᱯᱟᱭ ᱜᱮᱭᱟᱯᱮ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱤᱦᱤᱧ ᱢᱤᱫ ᱡᱟᱭᱜᱟᱧ ᱦᱮᱡ ᱟᱠᱟᱱᱟ, ᱱᱚᱰᱮ ᱢᱤᱫᱴᱮᱱ ᱟᱹᱰᱤ ᱢᱚᱡᱽ ᱵᱚᱞ ᱠᱷᱮᱞᱟ ᱠᱚ, ᱯᱷᱩᱴᱵᱚᱞ ᱠᱷᱮᱞᱟ ᱠᱚ ᱚᱨᱟᱢ ᱟᱠᱟᱫᱼᱟ᱾ ᱚᱸᱰᱮ ᱜᱮ ᱚᱱᱟ ᱮᱱᱡᱚᱭ ᱞᱟᱹᱜᱤᱫ ᱛᱮ ᱚᱸᱰᱮ ᱜᱤᱧ ᱦᱮᱡ ᱟᱠᱟᱱᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱱᱚᱣᱟ ᱚᱠᱟᱴᱟᱜ ᱠᱷᱮᱞᱟ ᱮᱦᱚᱵᱚᱜᱼᱟ, ᱚᱱᱟᱧ ᱧᱮᱞ ᱦᱚᱪᱚ ᱵᱚᱱᱟ᱾ ᱚᱞᱨᱮᱰᱤ ᱟᱨ ᱱᱤᱛᱚᱜ ᱮᱠᱡᱤᱵᱤᱥᱚᱱ ᱢᱮᱪ ᱢᱮᱱᱟᱜᱼᱟ, ᱠᱩᱲᱤ ᱜᱤᱫᱽᱨᱟᱹᱣᱟᱜ ᱠᱷᱮᱞᱟ ᱢᱮᱱᱟᱜᱼᱟ᱾ ᱩᱱᱠᱩ ᱧᱮᱞᱮᱫ ᱠᱚ ᱠᱟᱱᱟ ᱵᱚᱱ, ᱚᱞᱨᱮᱰᱤ ᱯᱷᱤᱞᱰ ᱛᱮᱠᱚ ᱮᱱᱴᱨᱤ ᱟᱠᱟᱫᱼᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱚᱱᱟ ᱮᱠᱡᱤᱵᱤᱥᱚᱱ ᱢᱮᱪ ᱥᱴᱟᱨᱴᱚᱜᱼᱟ᱾ ᱟᱫᱚ ᱚᱱᱟᱛᱮ ᱱᱮᱦᱚᱨᱤᱧ ᱫᱚᱦᱚᱭᱟ, ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ, ᱡᱮᱢᱚᱱ ᱢᱩᱪᱟᱹᱫ ᱨᱮ ᱛᱟᱞᱟ ᱨᱮᱭᱟᱜ ᱡᱚᱛᱚ ᱞᱮᱠᱟᱱᱟᱜ ᱮᱠᱴᱤᱵᱷᱤᱴᱤᱥ ᱠᱚ ᱟᱞᱚᱯᱮ ᱢᱤᱥ᱾ ᱟᱨ ᱢᱩᱪᱟᱹᱫ ᱨᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱟᱦᱟᱸ ᱡᱩᱫᱤ ᱱᱚᱣᱟ ᱪᱮᱱᱮᱞ LS ᱦᱤᱨᱞᱟᱹ ᱵᱞᱚᱜ ᱨᱮᱯᱮ ᱱᱟᱣᱟ ᱠᱷᱟᱱ ᱫᱚ ᱫᱟᱭᱟ ᱠᱟᱛᱮ ᱪᱮᱱᱮᱞ ᱥᱟᱵᱥᱠᱨᱟᱭᱤᱵ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳᱧ ᱧᱮᱞ ᱦᱚᱪᱚ ᱫᱟᱲᱮᱭᱟᱯᱮ᱾ Vice president Bhupen Basumatary ছাৰক অনুৰোধ জনাইছোঁ। So guys, as you can see that behind me, there is a committee stand and all the special guests are sitting there. And this football tournament has been organized by Uttar Purbanchal Lok Kalyan Samiti Kokrajhar Shakha. This is PDSD Memorial Football Trophy Football Tournament 2024. Best of luck. सामने दीप प्रज्वलन किया जाएगा, दीप प्रज्वलित किया जाएगा। ये क्षण बहुत हम सबको अभिभूत करता है। जन गण मन अधिनायक जय हे भारत भाग्य विधाता। पंजाब सिंध गुजरात मराठा द्राविड़ उत्कल बंगा। विंध्य हिमाचल यमुना गंगा उच्छल जलधि तरंगा। तव शुभ नामे जागे, तव शुभ आशीष मागे। गाहे तव जय गाथा, जन गण मंगलदायक जय हे भारत भाग्य विधाता। जय हे, जय हे, जय हे। जय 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 हे। पर कोई खिलाड़ी पहले फिर से उस तरह मौका था वहां पर, लेकिन रेड कलर की जर्सी फिर से गंवाई है मौका। ये पहली गोल दाग दिया, पहला बड़ी 1-0 से बढ़त बना ली है रेड कलर की जर्सी ने। ᱫᱚ ᱦᱩᱭᱱᱟ ᱦᱟᱞᱫᱤᱵᱟᱨᱤ᱾ ᱟᱫᱚ ᱵᱟᱱᱟᱨ ᱜᱮ 1-1᱾ खुलुमबाय। बेयाव नुजाफैनो हानाय जोलुर खेलानि गासै गेलेग्राफोरनिसिम। ᱦᱚᱲ ᱠᱚ ᱧᱮᱧᱮᱞ, ᱯᱷᱩᱴᱵᱚᱞ ᱠᱷᱮᱞᱟ ᱧᱮᱧᱮᱞ ᱦᱚᱲ ᱟᱹᱰᱤ ᱟᱭᱢᱟ ᱞᱚᱞᱚ ᱟᱨ ᱥᱤᱛᱩᱝ᱾ ᱟᱞᱮ ᱱᱚᱣᱟ SDPD memorial football tournament ᱥᱮᱫ ᱠᱷᱚᱱ ᱟᱹᱰᱤ ᱟᱭᱢᱟ ᱜᱩᱱᱢᱟᱱ ᱡᱚᱦᱟᱨ ᱮᱢ ᱠᱟᱱᱟ᱾ Respected to you as most, most welcome. Meaning भी ये होता है कि आप कितने देर तक लड़ सकते हैं आपके ओपोनेंट के सामने। बहुत बड़ा मसला है वहां पर, फिर से गैदर किया और ये आउटस्टैंडिंग और बहुत बड़ा गोल्डन अपॉर्चुनिटी है वहां पर, कर ली गोल। अब 2-3 का ये सेरेमनी होगा, प्रेजेंटेशन पार्टी होगी, तो दोनों ही कैप्टन को कुछ ना कुछ तो मिलेगा। लेकिन आप किस प्रकार का खेलते हैं, कैसे टैलेंट है आपके पास, ये देखिए। Time is over. ইমানখিনিতে আমি আমাৰ মাজত উপস্থিত হ'ব পৰা আমাৰ Best of luck, bro. Best of luck. Amar Hussain Sheikh, Best of luck, best of luck, best of luck. CWC member, UPPL. Please, sir, introduce yourself. আৰু head teacher, Matiapara LP School. Please, sir, introduce yourself. আৰু তেখেতক এখন ফুলাম গামোচাৰে। সমাজকৰ্মী আখতাৰ হুছেইন ফ্ৰম সাপকাটা, তেখেতক নিজৰ পৰিচয়টো দিবলৈ মই অনুৰোধ কৰিছোঁ আৰু তেখেতক এখন ফুলাম গামোচাৰে সম্বৰ্ধনা যাচিবলৈ অনুৰোধ কৰিছোঁ। মঞ্চত সম্বৰ্ধনা যাচিম। ধন্যবাদ। इसी क्रम में अब्दुल हमीद खान साहब, HM हैं। उन्हें ये सम्मान दिया जाए वस्त्र देकर। Green colour, जलाईगांव। आमने सामने है दो टीमें। आज की लड़ाई खिताबी जंग पर आई है। चैंपियन बनने के लिए बेकरार है, हम सब इसके इंतजार कर रहे हैं। यस, बहुत ही, एक रन ने पलटवार किया है, बारह न्यारे किया है, पहली गोल दाग दिया है। আমাৰ বল ফিল্ডৰ চাৰিওফালে থকা দৰ্শকসকলৰ জ্ঞাতাৰ্থে কওঁ, আপোনালোকে বল ফিল্ডৰ লাইনটো টাচ কৰি নাথাকিব, প্লিজ। ये पावर है, it's power of the talent. इस बार गोल के पूरे जोश के साथ ग्रीन फाइट कर रही है, वार कर रही है येलो के ऊपर। इस बार ये मौका है, बराबर है, इक्वल खेला, विचित्र कहानी है, हैरत अंगेज कंपटीशन। 11। ᱟᱹᱰᱤ ᱢᱚᱡᱽ ᱜᱮᱠᱚ ᱮᱱᱮᱡ ᱠᱟᱱᱟ᱾ ᱵᱟᱱᱟᱨ ᱥᱟᱭᱤᱰ ᱨᱮ ᱜᱳᱞ ᱥᱠᱳᱨ ᱫᱚ ᱢᱤᱫᱴᱮᱡ ᱢᱤᱫᱴᱮᱡ ᱠᱟᱛᱮ ᱦᱩᱭ ᱠᱟᱱᱟ᱾ সরি, অরূপ দে ছাৰ আহি পাইছে, তেখেতক ধন্যবাদ যাচিছোঁ। Sir, most welcome to you. Mister Arup Dev आते आकर हमको अनुप्रेरणा दे रहा है, इसलिए उनको मैं नमन करता हूँ। ওরে বল মারার চান্স দেয় না, আউট করে দেয়, নইলে। तो बड़ी बात है। ᱛᱚ ᱜᱟᱛᱮ ᱠᱚ, ᱱᱩᱠᱩ ᱵᱚᱱ ᱧᱮᱞᱮᱫ ᱠᱚ ᱠᱟᱱ ᱵᱟᱱᱟᱨ ᱫᱚᱞ ᱨᱮᱱ ᱠᱷᱮᱞᱳᱰᱤ, ᱩᱱᱠᱩᱣᱟᱜ ᱥᱠᱳᱨ ᱫᱚ ᱦᱩᱭᱱᱟ 1-1᱾ ᱟᱨ ᱵᱚᱱ ᱧᱮᱞᱮᱫ ᱠᱚ ᱠᱟᱱᱟ, ᱚᱠᱚᱭ ᱫᱚ ᱥᱟᱥᱟᱝ ᱡᱟᱹᱨᱥᱤ ᱠᱚ ᱦᱚᱨᱚᱜ ᱠᱟᱫᱟ, ᱩᱱᱠᱩ ᱫᱚ ᱜᱚᱥᱟᱭᱜᱟᱸᱣ ᱨᱮᱱ ᱴᱤᱢ ᱠᱟᱱᱟ ᱠᱚ, ᱟᱨ ᱚᱠᱚᱭ ᱫᱚ और जो ब्रॉडकास्टर है हमारे स्मृति स्टूडियो, जो इस फाइनल मैच को ब्रॉडकास्टिंग कर रही है। ᱜᱷᱟᱴᱟᱢᱟᱨ ᱠᱚ ᱠᱷᱮᱞᱟ ᱠᱟᱱᱟ᱾ ᱟᱨ ᱠᱷᱮᱞᱟ ᱦᱚᱸ ᱟᱹᱰᱤ ᱜᱷᱟᱴᱟᱢᱟᱨ ᱜᱮ ᱪᱟᱞᱟᱜ ᱠᱟᱱᱟ᱾ ᱮᱱᱛᱮ ᱪᱮᱫᱟᱜ ᱵᱟᱱᱟᱨ ᱫᱚᱞ ᱨᱮᱱ ᱠᱷᱮᱞᱳᱰᱤᱭᱟᱹ ᱠᱚ ᱠᱩᱨᱩᱢᱩᱴᱩ ᱠᱟᱜᱼᱟ ᱡᱮᱢᱚᱱ ᱱᱚᱣᱟ ᱣᱤᱱᱟᱨᱥ ᱴᱨᱚᱯᱷᱤ ᱠᱚ ᱤᱫᱤ᱾ ᱟᱨ ᱦᱚᱸᱜᱼᱚ ᱱᱚᱝᱠᱟ ᱟᱹᱰᱤ ᱫᱩᱸᱜᱩᱫ ᱜᱮ ᱵᱮᱲᱦᱟᱭ ᱛᱮ ᱦᱚᱸᱜᱼᱚ ᱱᱚᱝᱠᱟᱧ ᱧᱮᱞ ᱦᱚᱪᱚ ᱵᱚᱱᱟ, ᱟᱹᱰᱤ ᱫᱩᱸᱜᱩᱫ ᱜᱮ ᱧᱮᱞᱤᱭᱟᱹ ᱠᱚ ᱡᱟᱨᱣᱟ ᱠᱟᱱᱟ ᱦᱚᱸᱜᱼᱚ ᱱᱚᱝᱠᱟ᱾ आप क्या कहेंगे आज के टूर्नामेंट के बारे में? बढ़िया है। बढ़िया है। हाँ। कैसा लग रहा है? कौन जीतेगा? किस दल को सपोर्ट कर रहे हैं आप? मैं तो कर रहा हूँ इसका क्या नाम है बोले? गोसाईगांव। गोसाईगांव नहीं है, पर्वतझोरा। ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱠᱚ ᱠᱩᱨᱩᱢᱩᱴᱩ ᱠᱟᱜᱼᱟ ᱟᱨ ᱵᱮᱲᱦᱟᱭ ᱛᱮ ᱧᱮᱞ ᱦᱚᱪᱚ ᱵᱚᱱᱟ ᱦᱟᱱᱮ ᱵᱮᱲᱦᱟᱭ ᱛᱮ ᱟᱹᱰᱤ ᱫᱩᱸᱜᱩᱫ ᱜᱮ, ᱦᱚᱸᱜᱼᱚ ᱱᱚᱝᱠᱟ ᱟᱹᱰᱤ ᱫᱩᱸᱜᱩᱫ ᱠᱚ ᱡᱟᱣᱨᱟ ᱠᱟᱱᱟ᱾ ᱟᱨ ᱡᱟᱹᱥᱛᱤ ᱫᱚ ᱱᱚᱰᱮ ᱧᱮᱧᱮᱞᱤᱭᱟᱹ ᱠᱚ ᱟᱵᱚ ᱦᱚᱲ ᱠᱚ ᱠᱟᱱ ᱜᱮᱭᱟ ᱠᱚ ᱥᱮ ᱵᱟᱝ ᱵᱚᱭᱦᱟ? ᱱᱚᱰᱮ ᱡᱟᱦᱟᱸ ᱛᱤᱱᱟᱹᱜ ᱮᱴᱟᱜ ᱡᱟᱹᱛ ᱛᱟᱞᱟᱨᱮ ᱱᱚᱣᱟ ᱯᱷᱩᱴᱵᱚᱞ ᱠᱷᱮᱞᱟ ᱦᱩᱭᱩᱜ ᱠᱟᱱ ᱨᱮᱦᱚᱸ ᱡᱟᱹᱥᱛᱤ ᱧᱮᱧᱮᱞᱤᱭᱟᱹ ᱠᱚᱫᱚ ᱦᱚᱲ ᱠᱟᱱ ᱜᱮᱭᱟ᱾ ᱪᱚᱠᱞᱮᱴ ᱵᱟᱢ ᱮᱢᱟᱞᱮ ᱠᱟᱱᱟ? ᱫᱮᱨ ᱞᱟᱲᱟ ᱟᱢ ᱨᱚᱲ ᱢᱮ ᱵᱮᱴᱟ᱾ ᱦᱚᱲ ᱜᱮ᱾ ᱪᱮᱫᱟᱜ ᱮᱴᱟᱜ ᱡᱟᱹᱛ ᱫᱚ ᱪᱮᱫᱟᱜ ᱠᱚ ᱠᱚᱢᱟᱣ ᱜᱮᱭᱟ? ᱪᱮᱫᱟᱜ ᱡᱮ ᱩᱱᱠᱩ ᱠᱚᱣᱟᱜ ᱫᱚ ᱤᱱᱟᱹᱜ ᱥᱚᱠ ᱵᱟᱹᱱᱩᱜᱼᱟ, ᱟᱵᱚ ᱦᱚᱲᱟᱜ ᱫᱚ ᱥᱚᱠ ᱢᱮᱱᱟᱜᱼᱟ, ᱚᱱᱟᱛᱮ᱾ ᱛᱚ ᱛᱮᱦᱮᱧᱟᱜ ᱱᱚᱣᱟ ᱠᱷᱮᱞᱟ ᱪᱮᱫ ᱞᱮᱠᱟ ᱵᱮᱱ ᱧᱮᱞ ᱮᱫᱟ? ᱚᱠᱚᱭ ᱠᱚ ᱡᱤᱛᱟᱹᱜᱼᱟ? ᱡᱤᱛᱟᱹᱜ ᱨᱮᱭᱟᱜ ᱫᱚ ᱧᱮᱞ ᱨᱮᱜᱮ ᱵᱩᱡᱷᱟᱹᱜᱼᱟ ᱦᱟᱸᱜ, ᱚᱠᱚᱭ ᱠᱚ ᱞᱟᱦᱟᱜ ᱠᱟᱱᱟ᱾ ᱚᱠᱚᱭ ᱯᱮ ᱥᱟᱯᱳᱨᱴ ᱠᱟᱜ ᱠᱚᱣᱟ? ᱥᱟᱯᱳᱨᱴ ᱫᱚ ᱢᱚᱴᱟᱢᱩᱴᱤ ᱛᱟᱞᱟᱨᱮ ᱢᱮᱱᱟᱜ ᱞᱮᱛᱚ, ᱵᱟᱱᱟᱨ ᱥᱮᱫ ᱜᱮ ᱥᱟᱯᱳᱨᱴ ᱜᱮᱭᱟ, ᱟᱨ ᱪᱮᱫ ᱡᱟᱹᱛ ᱢᱮᱱᱟᱜ ᱠᱚᱛᱮ᱾ ᱱᱤᱱᱟᱹᱜ ᱠᱨᱟᱣᱩᱰ ᱦᱩᱭ ᱠᱟᱱᱟ, ᱮᱠᱫᱚᱢ ᱦᱤᱭᱩᱡᱽ ᱠᱨᱟᱣᱩᱰ᱾ ᱢᱟᱥᱮ ᱞᱟᱹᱭ ᱢᱮ, ᱪᱮᱫ ᱞᱮᱠᱟᱢ ᱧᱮᱞ ᱮᱫᱟ ᱛᱮᱦᱮᱧᱟᱜ ᱠᱷᱮᱞᱟ? ᱛᱮᱦᱮᱧᱟᱜ ᱠᱷᱮᱞᱟ ᱫᱚ ᱢᱚᱴᱟᱢᱩᱴᱤ ᱵᱮᱥ ᱜᱮ ᱪᱟᱞᱟᱜ ᱠᱟᱱᱟ, ᱯᱷᱟᱴᱟᱯᱷᱟᱴᱤ ᱟᱹᱰᱤ ᱛᱮᱫ ᱡᱚᱵᱚᱨᱫᱚᱥ ᱵᱟᱱᱟᱨ ᱴᱤᱢ ᱠᱚ ᱠᱷᱮᱞᱟᱭᱮᱫᱟ᱾ ᱟᱫᱚ ᱚᱠᱟᱴᱟᱜ ᱫᱚᱞᱮᱢ ᱥᱟᱯᱳᱨᱴ ᱠᱟᱜ ᱠᱚᱣᱟ? ᱥᱟᱯᱳᱨᱴ ᱢᱟ ᱮᱱᱛᱮᱫ ᱜᱚᱸᱥᱟᱭᱜᱟᱸᱣ ᱜᱤᱧ ᱥᱟᱯᱳᱨᱴ ᱠᱟᱜ ᱠᱚᱣᱟ, ᱟᱫᱚ ᱱᱟᱦᱟᱜ ᱚᱠᱚᱭᱴᱟᱜ ᱠᱚ ᱫᱟᱲᱮᱜ ᱠᱟᱱᱟ, ᱟᱫᱚ ᱢᱩᱪᱟᱹᱫ ᱥᱮᱫ ᱵᱚᱱ ᱧᱮᱞ ᱤᱫᱤ ᱞᱮᱜᱮ ᱦᱟᱸᱜ ᱪᱮᱫ ᱦᱩᱭᱩᱜ ᱠᱟᱱᱟ ᱯᱷᱚᱞᱟᱯᱷᱚᱞ᱾ শিমলাপুৰ বৈশাখী ডেন্সাৰ গ্ৰুপ। ইমান সময় আমাৰ গোৱালপৰীয়া খেল প্ৰদৰ্শন হৈ আছে। ᱢᱟᱥᱚᱭ, ᱚᱠᱟ ᱠᱷᱚᱱᱮᱢ ᱦᱮᱡ ᱠᱟᱱᱟ? ᱥᱟᱢᱟᱜᱩᱲᱤ ᱠᱷᱚᱱ᱾ ᱥᱟᱢᱟᱜᱩᱲᱤ ᱠᱷᱚᱱ? ᱦᱮᱸ᱾ ᱢᱟᱲᱟᱝ ᱨᱮ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱟᱛᱟᱝ ᱫᱟᱨᱟᱢ᱾ ᱟᱪᱪᱷᱟ᱾ ᱱᱟᱯᱟᱭ ᱜᱮᱭᱟᱢ ᱡᱟᱹᱱᱤᱡ? ᱱᱟᱯᱟᱭ ᱜᱤᱭᱟᱹᱧ᱾ ᱛᱤᱱᱟᱹᱜ ᱥᱟᱺᱜᱤᱧᱟ ᱱᱚᱰᱮ ᱠᱷᱚᱱ ᱥᱟᱢᱟᱜᱩᱲᱤ? ᱥᱟᱢᱟᱜᱩᱲᱤ ᱢᱮᱱᱛᱮ ᱥᱟᱺᱜᱤᱧ ᱜᱮᱭᱟ ᱢᱚᱴᱟᱢᱩᱴᱤ᱾ ᱠᱤᱞᱳᱢᱤᱴᱟᱨ ᱞᱮᱠᱟ᱾ ᱛᱚ ᱟᱹᱰᱤ ᱦᱟᱨᱚᱱ ᱠᱚᱥᱴᱚ ᱠᱟᱛᱮ ᱟᱹᱰᱤ ᱦᱟᱨᱚᱱ ᱠᱚᱥᱴᱚ, ᱱᱚᱣᱟ ᱯᱷᱩᱴᱵᱚᱞ ᱥᱤᱛᱩᱝ, ᱡᱷᱟᱞᱟ ᱡᱷᱟᱹᱞᱤ ᱥᱤᱛᱩᱝ ᱥᱟᱦᱟᱣ ᱠᱟᱛᱮ᱾ ᱥᱤᱛᱩᱝ ᱨᱮ ᱵᱚᱞ ᱮᱱᱮᱡ ᱧᱮᱞ ᱥᱟᱱᱟ ᱤᱫᱤ ᱛᱮ᱾ ᱟᱪᱪᱷᱟ, ᱥᱮᱫᱟᱭ ᱫᱚ ᱟᱹᱰᱤ ᱠᱟᱡᱟᱠ ᱮᱢ ᱠᱷᱮᱞᱟᱜ ᱠᱟᱱ ᱛᱟᱦᱮᱱᱟ ᱥᱮ? ᱦᱮᱸ, ᱠᱟᱡᱟᱠ ᱤᱧ ᱠᱷᱮᱞᱟᱜ ᱛᱟᱦᱮᱸ ᱠᱟᱱᱟ, ᱚᱱᱟ ᱛᱮᱜᱮᱧ ᱦᱮᱡ ᱠᱟᱱᱟ᱾ ᱛᱚ ᱛᱮᱦᱮᱧᱟᱜ ᱱᱚᱣᱟ ᱠᱷᱮᱞᱟ ᱪᱮᱫ ᱞᱮᱠᱟᱢ ᱧᱮᱞ ᱮᱫᱟ? ᱱᱤᱭᱟᱹ ᱟᱹᱰᱤ ᱢᱚᱡᱽ ᱠᱚ ᱮᱱᱮᱡ ᱮᱱᱟ, ᱵᱟᱱᱟᱨ ᱫᱚᱞ ᱜᱮ, ᱠᱩᱲᱤ ᱠᱚᱦᱚᱸ ᱟᱨ ᱠᱚᱲᱟ ᱠᱚᱦᱚᱸ ᱢᱚᱡᱽ ᱠᱚ ᱮᱱᱮᱡ ᱠᱟᱱᱟ᱾ ᱟᱫᱚ ᱚᱠᱟ ᱥᱮᱫ ᱵᱟᱝ ᱦᱟᱸᱜ ᱦᱩᱭᱩᱜ᱾ ᱟᱪᱪᱷᱟ, ᱱᱚᱣᱟ ᱜᱨᱮᱱᱰ ᱯᱷᱤᱱᱟᱞᱮ ᱠᱟᱱᱟ, ᱢᱮᱛᱟᱜ ᱢᱮ ᱯᱷᱟᱭᱱᱟᱞ ᱠᱟᱱᱟ, ᱟᱨ ᱱᱚᱣᱟ ᱯᱷᱟᱭᱱᱟᱞ ᱨᱮ ᱵᱟᱱᱟᱨ ᱫᱚᱞ ᱨᱮᱱ ᱜᱮᱠᱚ ᱠᱩᱨᱩᱢᱩᱴᱩ ᱟᱠᱟᱫᱼᱟ ᱣᱤᱱᱟᱨ ᱴᱨᱚᱯᱷᱤ ᱤᱫᱤ ᱞᱟᱹᱜᱤᱫ ᱛᱮ, ᱢᱮᱱᱠᱷᱟᱱ ᱵᱟᱱᱟᱨ ᱢᱟ ᱵᱟᱠᱚ ᱤᱫᱤᱭᱟ᱾ ᱟᱫᱚ ᱚᱠᱚᱭᱴᱟᱜ ᱮᱢ ᱥᱟᱯᱳᱨᱴ ᱠᱚᱣᱟ, ᱚᱠᱚᱭ ᱠᱚ ᱤᱫᱤ ᱞᱮᱠᱷᱟᱱ ᱮᱢ ᱠᱩᱥᱤᱭᱟᱠᱚᱣᱟ? ᱣᱤᱱᱟᱨ ᱴᱤᱢ ᱚᱠᱚᱭ ᱠᱚ ᱦᱩᱭ ᱞᱮᱱᱠᱷᱟᱱ ᱮᱢ ᱠᱩᱥᱤᱭᱟᱠᱚᱣᱟ? ᱯᱚᱨᱵᱚᱛ ᱡᱷᱚᱲᱟ ᱥᱮᱫ ᱤᱧ ᱥᱟᱯᱳᱨᱴ ᱠᱟᱜᱼᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱨ ᱟᱢ ᱢᱟᱦᱟᱥᱚᱭ? 30,000 ᱴᱟᱠᱟᱨ ᱪᱮᱠ᱾ ᱚᱠᱚᱭᱴᱟᱜ ᱮᱢ ᱥᱟᱯᱳᱨᱴ ᱠᱮᱠᱚᱣᱟ? ᱦᱮᱸ, ᱜᱚᱸᱥᱟᱭᱜᱟᱸᱣ᱾ ᱡᱤᱛᱟᱹᱣ ᱞᱮᱱᱠᱷᱟᱱ ᱮᱢ ᱠᱩᱥᱤ ᱠᱚᱣᱟ? ᱟᱪᱪᱷᱟ, ᱵᱟᱱᱟ ᱦᱚᱲ ᱜᱮ᱾ ᱚ, ᱛᱟᱨ ᱢᱟᱱᱮ ᱢᱤᱫ ᱛᱮᱵᱮᱱ ᱦᱮᱡ ᱠᱟᱱᱟ᱾ ᱛᱚᱵᱮ ᱴᱷᱤᱠ ᱜᱮᱭᱟ, ᱟᱭᱢᱟ ᱥᱟᱨᱦᱟᱣ᱾ Office organized by, ये बढ़िया पास है, क्या वहां पर रोक पाएंगे? बिल्कुल सही बैकअप किया है, लेकिन उनके ओपोनेंट टीम के पास चली गई है। ये थोड़ा सा असमंजसता। इंतजार कर रहा है कि कुछ रिजल्ट दो नया, इंप्लीमेंट करो, सोच को बदलो, दीवार को तोड़ो। माउंट एवरेस्ट पे चढ़ना है ना, तो इरादे बहुत मजबूत करने पड़ते हैं। माउंट एवरेस्ट 888 मीटर है, इतना आसान नहीं। उसके बाद कंचनजंगा का नंबर आता है, वो भारत में विद्यमान है। माउंट एवरेस्ट पर चढ़ने के लिए इरादे स्पष्ट करने होंगे, विजन क्लियर करना होगा, दीवार को तोड़ दो और जीत अपने नाम करो। पा रहे समय को यही मंजूर है। इस बार मौका था, फिर से अभी भी है, मौका है वहां पर, लेकिन Parbatjhora kicking. Congratulations. Thank you, sir. ᱠᱷᱟᱱ ᱵᱤᱥᱩ ᱥᱚᱨᱮᱱ᱾ অনুগ্রহ করে। तो आपका नाम? सुनेखा बसुमतारी। कौन सा टीम में खेले हैं? खासिबारी आरनाई। वो लोग तो उन लोगों की बात है। तो क्या आप रिक्वेस्ट नहीं करना चाहेंगे उन लोगों को कि उन लोग भी हो सके तो फुटबॉल में आए? हाँ, वो लोग भी खेल सकते हैं। ये नहीं है कि ये सिर्फ बॉयज़ लोग ही फुटबॉल खेल सकते हैं, लड़कियाँ भी खेल सकते हैं। आज की इस जीत में आप लोग कैसा तैयारी करके आए थे कि आप लोग जीत हो पाए आज के इस बहुत मैच में? ज़्यादा प्रैक्टिस किया था और ये हमारी कैप्टन ने दिया है। अच्छा। बहुत अच्छा। ᱟᱪᱪᱷᱟ, ᱛᱚ thank U. ᱟᱪᱪᱷᱟ, ᱟᱢᱟᱜ ᱯᱟᱹᱦᱤᱞ ᱛᱮ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱨᱮ ᱥᱟᱹᱜᱩᱱ ᱫᱟᱨᱟᱢ᱾ ᱦᱮᱸ, ᱡᱚᱦᱟᱨ᱾ ᱛᱚ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱯᱟᱨᱵᱚᱛᱤ ᱦᱟᱸᱥᱫᱟ᱾ ᱚᱠᱟᱴᱟᱜ ᱴᱤᱢ ᱠᱷᱚᱱ ᱯᱮ ᱠᱷᱮᱞᱟ ᱠᱮᱫᱟ? ᱟᱞᱮ ᱠᱟᱥᱤᱭᱟᱵᱟᱲᱤ ᱴᱤᱢ ᱠᱷᱚᱱ᱾ ᱟᱪᱪᱷᱟ, ᱛᱮᱦᱮᱧ ᱱᱚᱣᱟ ᱮᱠᱡᱤᱵᱤᱥᱚᱱ ᱢᱮᱪ ᱨᱮ ᱣᱤᱱᱟᱨ ᱴᱤᱢ ᱵᱟᱯᱮ ᱦᱩᱭ ᱫᱟᱲᱮᱭᱟᱫᱟ, ᱨᱟᱱᱟᱨᱥ ᱟᱯ ᱴᱤᱢ ᱯᱮ ᱦᱩᱭᱱᱟ᱾ ᱱᱚᱣᱟ ᱨᱮᱭᱟᱜ ᱠᱟᱨᱚᱱ ᱫᱚ ᱪᱮᱫ? ᱟᱯᱮᱭᱟᱜ ᱩᱭᱤᱠ ᱯᱚᱭᱮᱱᱴ ᱫᱚ ᱪᱮᱫ ᱛᱟᱦᱮᱸ ᱠᱟᱱᱟ? ᱪᱤᱠᱟᱹᱛᱮ ᱵᱟᱯᱮ ᱡᱤᱛᱟᱹᱣ ᱫᱟᱲᱮᱭᱟᱫᱟ? ᱢᱤᱫ ᱞᱮᱠᱟᱛᱮ ᱢᱮᱱ ᱞᱮᱠᱷᱟᱡ ᱢᱟ ᱥᱮ ᱦᱟᱨᱟᱣ ᱟᱨ ᱡᱤᱛᱟᱹᱣ ᱫᱚ ᱛᱟᱦᱮᱱ ᱜᱮᱭᱟ᱾ ᱦᱮᱸ, ᱛᱟᱦᱮᱱ ᱜᱮᱭᱟ᱾ ᱟᱫᱚ ᱦᱟᱨᱟᱣ ᱡᱤᱛᱟᱹᱣ ᱫᱚ ᱦᱩᱭᱩᱜ ᱜᱮᱭᱟ, ᱚᱱᱟᱛᱮ ᱟᱞᱮ ᱦᱟᱨᱟᱣᱮᱱ ᱛᱮ ᱟᱯᱥᱳᱥ ᱫᱚ ᱵᱟᱞᱮ ᱟᱹᱭᱠᱟᱹᱣ ᱮᱫᱟ᱾ ᱟᱨᱦᱚᱸ ᱮᱴᱟᱜᱟᱜ ᱠᱷᱮᱞᱟ ᱠᱚᱨᱮ ᱡᱮᱢᱚᱱ ᱟᱞᱮ ᱞᱟᱦᱟ ᱥᱮᱫ ᱞᱮ ᱪᱟᱞᱟᱣ ᱞᱟᱹᱜᱤᱫ ᱚᱱᱟᱞᱮ ᱪᱮᱥᱴᱟᱭᱟ᱾ ᱤᱱᱟᱹᱜᱮ᱾ ᱟᱪᱪᱷᱟ᱾ ᱡᱮ ᱠᱷᱮᱞᱟ ᱫᱚ ᱮᱱᱛᱮ ᱢᱤᱫ ᱦᱚᱲ ᱡᱤᱛᱟᱹᱣ, ᱢᱤᱫ ᱦᱚᱲᱮᱢ ᱠᱩᱨᱩᱢᱩᱴᱩ ᱞᱮᱠᱷᱟᱡ ᱡᱤᱛᱟᱹᱜ ᱠᱟᱱ ᱫᱚ ᱵᱟᱝ ᱦᱩᱭ ᱫᱟᱲᱮᱭᱟᱜᱼᱟ᱾ ᱡᱚᱛᱚ ᱦᱚᱲ ᱜᱮ ᱠᱩᱨᱩᱢᱩᱴᱩ ᱡᱟᱹᱨᱩᱲᱟ, ᱡᱮ ᱴᱤᱢ ᱡᱤᱛᱟᱹᱣ ᱡᱟᱹᱨᱩᱲᱟ᱾ ᱟᱫᱚ ᱴᱤᱢ ᱨᱮᱱ ᱡᱚᱛᱚ ᱦᱚᱲ ᱠᱚᱢᱡᱩᱨᱤᱢ ᱛᱟᱦᱮᱱ ᱠᱷᱟᱡ ᱫᱚ ᱦᱟᱨᱟᱣ ᱜᱮᱭᱟᱢ᱾ ᱢᱤᱫ ᱦᱚᱲ ᱫᱟᱲᱮ ᱦᱚᱲ ᱦᱩᱭ ᱠᱟᱛᱮ ᱵᱟᱝ ᱦᱩᱭᱩᱜᱼᱟ᱾ ᱟᱪᱪᱷᱟ᱾ ᱜᱳᱞ ᱫᱚᱞᱮ ᱜᱳᱞ ᱞᱮᱫ ᱜᱮᱭᱟ ᱵᱟᱨᱭᱟ, ᱟᱫᱚ ᱮᱱᱦᱚᱸ ᱢᱤᱫᱴᱮᱡ ᱜᱳᱞ ᱛᱮᱞᱮ ᱦᱟᱨᱟᱣᱱᱟ᱾ ᱚ, ᱟᱪᱪᱷᱟ, ᱟᱪᱪᱷᱟ᱾ ᱱᱤᱭᱟᱹ ᱜᱮ᱾ ᱛᱚ ᱡᱮᱱᱮᱵᱟ ᱟᱯᱮ ᱞᱮᱠᱟᱱ ᱩᱢᱮᱨ ᱨᱮᱱ ᱠᱩᱲᱤ ᱠᱚ ᱛᱤᱱᱟᱹᱜ ᱫᱚ ᱮᱴᱟᱜ ᱮᱴᱟᱜ ᱵᱩᱡᱷᱟᱹᱣ ᱠᱟᱜ ᱵᱚᱱ ᱠᱟᱹᱢᱤ ᱫᱤᱥᱚᱢ ᱠᱚᱨᱮ ᱠᱚ ᱪᱟᱞᱟᱜ ᱠᱟᱱᱟ ᱥᱮ ᱦᱟᱹᱡᱨᱤ ᱠᱟᱹᱢᱤ ᱮᱢᱟᱱ ᱛᱮᱠᱚ ᱪᱟᱞᱟᱜ ᱠᱟᱱᱟ, ᱩᱱᱠᱩ ᱞᱟᱹᱜᱤᱫ ᱛᱮ ᱪᱮᱫ ᱢᱮᱥᱮᱡᱽ ᱮᱢ ᱮᱢ ᱠᱮᱭᱟ ᱡᱮ ᱩᱱᱠᱩ ᱦᱚᱸ ᱱᱚᱝᱠᱟ ᱟᱯᱮ ᱞᱮᱠᱟ ᱯᱷᱩᱴᱵᱚᱞ ᱴᱤᱢ ᱨᱮ, ᱯᱷᱩᱴᱵᱚᱞ ᱱᱚᱣᱟ ᱯᱷᱤᱞᱰ ᱨᱮ ᱩᱱᱠᱩ ᱠᱚ ᱯᱷᱮᱰ ᱞᱮᱱᱠᱷᱟᱡ ᱪᱮᱫ ᱢᱚᱡᱽ ᱦᱩᱭ ᱠᱚᱜᱼᱟ? ᱡᱚᱛᱚ ᱠᱷᱚᱡ ᱢᱟᱲᱟᱝ ᱠᱟᱛᱷᱟ ᱫᱚ ᱱᱚᱣᱟ ᱠᱟᱱᱟ, ᱟᱵᱚ ᱦᱚᱲ ᱠᱩᱲᱤ ᱞᱟᱹᱜᱤᱫ ᱫᱚ ᱥᱤᱠᱠᱷᱟ ᱟᱹᱰᱤ ᱫᱚᱨᱠᱟᱨ ᱠᱟᱱᱟ᱾ ᱡᱩᱫᱤ ᱟᱵᱚ ᱥᱤᱠᱠᱷᱤᱛᱚ ᱵᱚᱱ ᱛᱟᱦᱮᱱᱟ, ᱛᱚᱵᱮ ᱞᱟᱦᱟ ᱥᱮᱫ ᱛᱟᱲᱟᱢ ᱞᱟᱹᱜᱤᱫ ᱦᱚᱸ ᱟᱵᱚᱣᱟᱜ ᱡᱟᱭᱜᱟ ᱛᱮᱫ ᱵᱮᱱᱟᱣ ᱪᱟᱞᱟᱜᱼᱟ᱾ ᱛᱚ ᱟᱵᱚ ᱚᱥᱤᱠᱠᱷᱤᱛᱚ ᱵᱚᱱ ᱛᱟᱦᱮᱱ ᱠᱟᱱᱟ, ᱚᱱᱟ ᱤᱭᱟᱹᱛᱮ ᱠᱟᱹᱢᱤ ᱫᱤᱥᱚᱢ ᱵᱚᱱ ᱵᱟᱪᱷᱟᱣ ᱮᱫᱟ᱾ ᱟᱨ ᱠᱟᱹᱢᱤ ᱫᱤᱥᱚᱢ ᱪᱟᱞᱟᱣ ᱠᱟᱛᱮ ᱟᱵᱚ ᱦᱚᱲᱟᱜ ᱚᱲᱟᱜ ᱨᱮᱵᱚᱱ ᱠᱟᱹᱢᱤᱭᱮᱫᱟ, ᱡᱮᱞᱮᱠᱟ ᱠᱟᱹᱲᱢᱤ ᱜᱩᱛᱤ ᱞᱮᱠᱟ᱾ ᱚᱱᱟ ᱵᱮᱜᱚᱨ ᱟᱵᱚ ᱡᱩᱫᱤ ᱜᱚᱜᱚ ᱵᱟᱵᱟ ᱵᱚᱨᱛᱚᱢᱟᱱ ᱟᱹᱰᱤ ᱠᱟᱡᱟᱠ ᱠᱚ ᱥᱟᱯᱳᱨᱴ ᱮᱫ ᱵᱚᱱᱟ ᱯᱟᱲᱦᱟᱜ ᱞᱟᱹᱜᱤᱫ, ᱢᱮᱱᱠᱷᱟᱱ ᱟᱵᱚ ᱜᱤᱫᱽᱨᱟᱹ ᱠᱚᱜᱮ ᱵᱚᱱ ᱵᱟᱝ ᱫᱟ ᱟᱨ ᱠᱟᱹᱢᱤ ᱫᱤᱥᱚᱢ ᱜᱮᱵᱚᱱ ᱥᱟᱯᱳᱨᱴᱟᱜ ᱠᱟᱱᱟ᱾ ᱚᱱᱟ ᱱᱤᱭᱮᱛᱮ ᱯᱟᱲᱦᱟᱜ ᱡᱟᱹᱨᱩᱲᱟ ᱟᱨ ᱞᱟᱦᱟ ᱥᱮᱫ ᱪᱟᱞᱟᱜ ᱡᱟᱹᱨᱩᱲᱟ᱾ ᱟᱨ ᱱᱚᱝᱠᱟ ᱠᱷᱮᱞ ᱛᱮᱜᱮ ᱟᱵᱚᱣᱟᱜ ᱡᱤᱱᱫᱟᱜᱤ ᱫᱚ ᱢᱚᱡᱽ ᱦᱩᱭᱩᱜᱼᱟ, ᱪᱮᱫᱟᱜ ᱥᱮ ᱱᱮᱛᱟᱨ ᱫᱚ ᱮᱴᱟᱜ ᱮᱴᱟᱜ ᱡᱚᱵ ᱞᱟᱹᱜᱤᱫ ᱫᱚ ᱟᱹᱰᱤ ᱠᱟᱡᱟᱠ ᱤᱱᱴᱟᱨᱵᱷᱤᱭᱩ ᱛᱟᱦᱮᱱ ᱠᱟᱱᱟ᱾ ᱟᱨ ᱟᱥᱟᱢ ᱯᱩᱞᱤᱥ ᱠᱚᱨᱮ ᱥᱮ ᱚᱱᱠᱟ ᱟᱨᱢᱤ ᱠᱚᱨᱮ, ᱛᱚ SSB ᱠᱚᱨᱮ, ᱚᱱᱟ ᱠᱚᱨᱮ ᱫᱚ ᱢᱚᱡᱽ ᱛᱮᱢ ᱫᱟᱹᱲ ᱫᱟᱲᱮᱭᱟᱜ ᱠᱷᱟᱡ ᱛᱚ ᱟᱨᱟᱢ ᱥᱮ ᱟᱢ ᱪᱟᱹᱠᱨᱤᱢ ᱧᱟᱢᱟ, ᱛᱷᱚᱲᱟ ᱜᱟᱱ ᱯᱟᱲᱦᱟᱣ ᱞᱮᱠᱷᱟᱱ ᱜᱮ᱾ ᱟᱨ ᱤᱧ ᱫᱚᱧ ᱮᱯᱞᱟᱭ ᱠᱟᱫᱟ ᱱᱤᱭᱟᱹ ᱵᱟᱨ, ᱚᱠᱴᱳᱵᱚᱨ 3 ᱛᱟᱹᱨᱤᱠᱷ ᱠᱷᱚᱡ ᱦᱩᱭᱩᱜ ᱛᱟᱞᱮᱭᱟ ᱦᱟᱸᱜ᱾ ᱟᱫᱚ ᱟᱥᱚᱜ ᱠᱟᱹᱱᱟᱹᱧ ᱢᱚᱡᱽ ᱦᱩᱭᱩᱜ ᱛᱤᱧᱟᱹ᱾ ᱟᱪᱪᱷᱟ᱾ ᱛᱚ ᱟᱢ ᱪᱮᱫ ᱮᱢ ᱦᱩᱫᱤᱥᱚᱜ ᱠᱟᱱᱟ ᱱᱚᱣᱟ ᱠᱷᱮᱞᱟ ᱥᱟᱶ ᱥᱟᱶᱛᱮ ᱯᱟᱲᱦᱟᱜ ᱦᱚᱸ ᱟᱹᱰᱤ ᱡᱟᱹᱨᱩᱲ ᱜᱮᱭᱟ? ᱦᱮᱸ, ᱠᱷᱮᱞᱟ ᱥᱟᱶ ᱥᱟᱶᱛᱮᱧ ᱯᱟᱲᱦᱟᱜ ᱠᱟᱱᱟ᱾ BA second semester ᱨᱮᱱᱟᱜ ᱮᱠᱡᱟᱢ ᱤᱧ ᱚᱞ ᱠᱟᱫᱟ᱾ ᱟᱫᱚ ᱢᱚᱡᱽ ᱨᱮᱡᱟᱞᱴ ᱦᱤᱡᱩᱜ ᱞᱟᱹᱜᱤᱫ ᱤᱧ ᱟᱥᱚᱜ ᱠᱟᱱᱟ᱾ ᱛᱚᱵᱮ ᱴᱷᱤᱠ ᱜᱮᱭᱟ, ᱟᱭᱢᱟ ᱥᱟᱨᱦᱟᱣ ᱛᱟᱦᱮᱸᱭᱮᱱᱟ ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱟᱨ ᱱᱤᱭᱟᱹ ᱜᱮ ᱟᱥ ᱤᱧ ᱫᱚᱦᱚᱭᱮᱫ ᱠᱟᱱᱟ, ᱫᱟᱨᱟᱭ ᱫᱤᱱ ᱠᱚᱨᱮ ᱟᱨᱦᱚᱸ ᱱᱚᱝᱠᱟ ᱜᱮ ᱢᱚᱡᱽ ᱠᱷᱮᱞᱟ ᱤᱫᱤ ᱯᱮ᱾ ᱟᱨ ᱮᱠᱮᱱ ᱠᱷᱮᱞᱟ ᱢᱚᱛᱚ ᱦᱚᱸ ᱵᱟᱝ, ᱟᱯᱮᱭᱟᱜ ᱯᱟᱲᱦᱟᱜ ᱠᱚᱨᱮ ᱦᱚᱸ ᱢᱚᱡᱽ ᱛᱮ ᱠᱩᱨᱩᱢᱩᱴᱩ ᱛᱮ ᱯᱟᱲᱦᱟᱜ ᱛᱟᱵᱚᱱ ᱯᱮ᱾ ᱡᱮᱢᱚᱱ ᱢᱤᱫ ᱫᱤᱱ ᱦᱤᱞᱳᱜ ᱚᱱᱮ ᱠᱚ ᱢᱮᱱᱟ, ᱥᱮᱨᱢᱟ ᱨᱮ ᱤᱯᱤᱞ ᱠᱚ ᱡᱷᱟᱞᱠᱟᱣ ᱞᱮᱠᱟ, ᱟᱯᱮ ᱦᱚᱸ ᱟᱵᱚ ᱥᱚᱢᱟᱡᱽ ᱞᱟᱹᱜᱤᱫ ᱛᱮ ᱟᱵᱚᱣᱟᱜ ᱫᱤᱥᱚᱢ ᱨᱮ ᱟᱯᱮ ᱯᱮ ᱡᱷᱟᱞᱠᱟᱣ᱾ ᱦᱮᱸ, ᱚᱱᱟ ᱜᱮᱞᱮ ᱠᱩᱨᱩᱢᱩᱴᱩᱭᱮᱫᱟ᱾ ᱴᱷᱤᱠ ᱜᱮᱭᱟ, ᱟᱯᱮ ᱥᱟᱯᱳᱨᱴ ᱮᱢᱟ ᱞᱮᱯᱮ᱾ ᱤᱱᱟᱹᱜᱮ᱾ ᱟᱪᱪᱷᱟ, ᱴᱷᱤᱠ ᱜᱮᱭᱟ, ᱛᱚᱵᱮ ᱟᱭᱢᱟ ᱥᱟᱨᱦᱟᱣ᱾ চিনাকিটো দাঙি ধৰিবৰ কাৰণে অনুৰোধ কৰিছোঁ।